ᱥᱟᱱᱟᱢ ᱠᱚᱜᱮ ᱡᱚᱦᱟᱨ, ᱯᱟᱨᱴ 3 ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱛᱮᱦᱮᱧᱟᱜ ᱵᱷᱤᱰᱤᱭᱳ ᱨᱮ ᱛᱩᱢᱫᱟᱜ ᱟᱨ ᱴᱟᱢᱟᱠ ᱵᱚᱱ ᱨᱚᱝᱟ ᱟᱨ ᱠᱮᱱᱵᱷᱟᱥ ᱨᱮᱵᱚᱱ ᱞᱟᱴᱷᱟᱭᱟ᱾ ᱛᱚ ᱤᱧᱤᱧ ᱪᱤᱱᱛᱟᱹ ᱠᱮᱜᱼᱟ ᱱᱚᱣᱟ ᱫᱚ ᱜᱳᱞᱰᱮᱱ ᱛᱮᱜᱤᱧ ᱨᱚᱝᱟ, ᱤᱱᱟᱹᱠᱷᱟᱱ ᱵᱮᱠᱜᱨᱟᱣᱩᱱᱰ ᱥᱟᱞᱟᱜ ᱰᱤᱯᱷᱟᱨᱮᱱᱴ ᱜᱮ ᱧᱮᱞᱚᱜᱼᱟ ᱟᱨ ᱵᱚᱨᱰᱟᱨ ᱥᱟᱞᱟᱜ ᱦᱚᱸ ᱢᱮᱪᱤᱝᱚᱜᱼᱟ᱾ ᱱᱚᱣᱟ ᱠᱤᱱ ᱵᱮᱥ ᱴᱷᱤᱠ ᱨᱚᱝ ᱠᱟᱛᱮ ᱨᱚᱦᱚᱲ ᱦᱚᱪᱚ ᱠᱟᱛᱮ ᱤᱧ ᱫᱚᱦᱚ ᱠᱟᱜᱼᱟ᱾ ᱤᱱᱟᱹ ᱛᱟᱭᱚᱢ ᱠᱮᱱᱵᱷᱟᱥ ᱨᱤᱧ ᱞᱟᱴᱷᱟᱭᱟ᱾ ᱛᱚ ᱱᱚᱣᱟ ᱵᱷᱤᱰᱤᱭᱳ ᱨᱮ ᱤᱧᱟᱹᱜ ᱫᱚᱛᱚ ᱵᱟᱨ ᱯᱮ ᱫᱷᱟᱣ ᱪᱮᱧᱡᱽ ᱯᱮ ᱧᱮᱞ ᱫᱟᱲᱮᱭᱟᱜᱼᱟ, ᱪᱮᱫᱟᱜ ᱠᱤ ᱢᱤᱫ ᱫᱤᱱ ᱛᱮᱫᱚ ᱩᱱᱟᱹᱜ ᱠᱤᱪᱷᱩ ᱵᱟᱹᱧ ᱠᱟᱹᱢᱤ ᱠᱟᱜᱼᱟ, ᱞᱟᱜᱟᱣ ᱟᱠᱟᱱ ᱜᱮᱭᱟ ᱥᱚᱢᱚᱭ᱾ ᱪᱮᱫᱟᱜ ᱠᱤ ᱤᱧ ᱴᱷᱮᱱ ᱠᱤᱪᱷᱩ ᱡᱤᱱᱤᱥ ᱵᱟᱝ ᱛᱟᱦᱮᱸ ᱠᱟᱱᱟ, ᱡᱮᱢᱚᱱ ᱵᱟᱨᱱᱤᱥ, ᱚᱠᱟ ᱫᱚ ᱯᱮᱱᱴᱤᱝ ᱪᱮᱛᱟᱱ ᱨᱮ ᱞᱟᱴᱷᱟ ᱞᱮᱱᱠᱷᱟᱱ ᱠᱟᱞᱟᱨ ᱠᱚᱴᱟᱜ ᱮ ᱮᱱᱦᱮᱱᱥᱟ ᱟᱨ ᱮ ᱯᱨᱚᱴᱮᱠᱴᱟ᱾ ᱛᱚ ᱱᱚᱣᱟ ᱠᱚ ᱞᱟᱴᱷᱟ ᱦᱩᱭ ᱠᱟᱛᱮ ᱠᱟᱞᱟᱨ ᱨᱮᱭᱟᱜ ᱯᱷᱟᱭᱱᱟᱞ ᱴᱟᱪ ᱮᱢ ᱠᱟᱛᱮ ᱵᱟᱨᱱᱤᱥ ᱵᱚᱱ ᱞᱟᱜᱟᱣ ᱞᱮᱜᱮ᱾ ᱛᱚ ᱵᱟᱨ ᱨᱚᱠᱚᱢᱟᱜ ᱵᱟᱨᱱᱤᱥ ᱢᱮᱱᱟᱜᱼᱟ, ᱢᱤᱫᱴᱤᱡ ᱢᱮᱴ ᱯᱷᱤᱱᱤᱥ ᱟᱨ ᱢᱤᱫᱴᱤᱡ ᱜᱞᱚᱥ᱾ ᱛᱚ ᱜᱞᱚᱥ ᱯᱷᱤᱱᱤᱥ ᱫᱚ ᱜᱳᱞᱰᱮᱱ ᱨᱤᱧ ᱞᱟᱜᱟᱣᱮᱜᱼᱟ ᱟᱨ ᱢᱮᱴ ᱯᱷᱤᱱᱤᱥ ᱟᱜ ᱫᱚ ᱵᱞᱮᱠ ᱟᱨ ᱜᱨᱤᱱ ᱵᱮᱠᱜᱨᱟᱣᱩᱱᱰ ᱨᱤᱧ ᱞᱟᱜᱟᱣᱮᱜᱼᱟ᱾ ᱛᱚ ᱯᱷᱟᱭᱱᱟᱞᱤ ᱵᱟᱨᱱᱤᱥ ᱠᱚ ᱞᱟᱜᱟᱣ ᱠᱟᱛᱮ ᱱᱤᱛᱚᱜ ᱨᱚᱦᱚᱲ ᱟᱠᱟᱱᱟ᱾ ᱛᱚ ᱧᱮᱞ ᱞᱮᱜᱮ ᱵᱚᱱ ᱪᱮᱫ ᱞᱮᱠᱟ ᱧᱮᱞᱚᱜ ᱠᱟᱱᱟ᱾ ᱛᱚ ᱤᱧᱟᱹᱜ ᱱᱚᱣᱟ ᱯᱷᱟᱭᱱᱟᱞ ᱨᱮᱡᱟᱞᱴ ᱧᱮᱞᱛᱮ ᱤᱧ ᱫᱚ ᱟᱹᱰᱤ ᱠᱩᱥᱤᱧ ᱵᱩᱡᱷᱟᱹᱣᱮᱜᱼᱟ, ᱪᱮᱫᱟᱜ ᱠᱤ ᱤᱧ ᱫᱚ ᱵᱟᱹᱧ ᱪᱤᱱᱛᱟᱹ ᱛᱤᱭᱳᱜ ᱞᱮᱜᱼᱟ ᱱᱩᱱᱟᱹᱜ ᱪᱮᱦᱨᱟ ᱧᱮᱞᱚᱜᱼᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱛᱤᱱᱟᱹᱜ ᱪᱮᱦᱨᱟ?